ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱛᱤᱦᱤᱧ ᱱᱚᱛᱮ ᱠᱷᱮᱛ ᱥᱮᱫ ᱤᱧ ᱥᱮᱴᱮᱨ ᱟᱠᱟᱱᱟ᱾ ᱟᱨ ᱢᱟᱱᱮ ᱱᱤᱛᱚᱜ ᱫᱚ ᱯᱩᱨᱟᱹᱯᱩᱨᱤ ᱮᱠᱫᱚᱢ ᱡᱟᱦᱟᱸ ᱯᱩᱨᱟᱹ ᱠᱷᱮᱛ ᱠᱟᱱᱟ, ᱚᱱᱟ ᱡᱟᱭᱜᱟ ᱫᱚ ᱟᱹᱣᱨᱤ ᱥᱮᱴᱮᱨᱟ᱾ ᱱᱚᱜᱼᱚᱭ ᱜᱮ ᱦᱟᱱᱮ ᱦᱟᱱᱛᱮ ᱨᱮ ᱚᱲᱟᱜ ᱢᱮᱱᱟᱜ ᱛᱟᱞᱮᱭᱟ, ᱦᱟᱱᱮ ᱦᱟᱱᱛᱮ ᱨᱮ᱾ ᱛᱚ ᱚᱸᱰᱮ ᱠᱷᱚᱱ ᱱᱚᱜᱼᱚ ᱱᱚᱛᱮᱧ ᱦᱮᱡ ᱟᱠᱟᱱᱟ᱾ ᱟᱨ ᱱᱚᱜᱼᱚ ᱱᱚᱛᱮ ᱠᱷᱮᱛ ᱢᱮᱱᱟᱜᱼᱟ, ᱱᱚᱣᱟ ᱚᱲᱟᱜ ᱥᱩᱨ ᱥᱩᱨ ᱛᱮᱜᱮ ᱠᱷᱮᱛ ᱢᱮᱱᱟᱜᱼᱟ ᱮᱠᱫᱚᱢ᱾ ᱛᱚ ᱱᱤᱛᱚᱜ ᱫᱚ ᱯᱩᱨᱟᱹ ᱨᱤᱭᱮᱞ, ᱭᱟᱱᱤ ᱨᱤᱭᱮᱞ ᱫᱚ ᱵᱟᱝ, ᱢᱟᱱᱮ ᱱᱤᱛᱚᱜ ᱡᱟᱦᱟᱸ ᱮᱠᱫᱚᱢ ᱯᱩᱨᱟᱹ ᱠᱷᱮᱛ ᱠᱟᱱᱟ, ᱵᱟᱹᱭᱦᱟᱹᱲ ᱠᱟᱱᱟ ᱮᱠᱫᱚᱢ, ᱚᱱᱟ ᱡᱟᱭᱜᱟ ᱫᱚ ᱟᱹᱣᱨᱤ ᱥᱮᱴᱮᱨᱚᱜᱼᱟ᱾ ᱱᱚᱣᱟ ᱮᱠᱫᱚᱢ ᱚᱲᱟᱜ ᱠᱷᱚᱱ ᱥᱩᱨ ᱢᱟᱪᱷᱟ ᱨᱮᱜᱮᱧ ᱥᱮᱴᱮᱨ ᱟᱠᱟᱱᱟ, ᱱᱚᱜᱼᱚ ᱱᱚᱛᱮ ᱨᱮ᱾ ᱟᱨ ᱥᱟᱹᱜᱩᱱ ᱫᱟᱨᱟᱢ ᱢᱮᱱᱟᱜᱼᱟ ᱱᱚᱣᱟ ᱤᱧᱟᱹᱜ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱟᱵᱚ ᱵᱞᱚᱜᱥ ᱵᱷᱤᱰᱤᱭᱳ ᱨᱮ ᱚᱱᱠᱟᱱ ᱠᱷᱟᱥ, ᱭᱟᱱᱤ ᱠᱷᱟᱥ ᱵᱷᱤᱰᱤᱭᱳ ᱫᱚ ᱱᱚᱣᱟ ᱠᱟᱱᱟ ᱡᱮ ᱛᱮᱦᱮᱧ ᱟᱵᱚ ᱠᱷᱮᱛ ᱤᱧ ᱱᱚᱛᱮ ᱟᱞᱮ ᱥᱮᱱᱟᱜ ᱦᱩᱲᱩ ᱨᱚᱦᱚᱭ ᱠᱟᱛᱮ ᱪᱮᱫ ᱞᱮᱠᱟ ᱢᱟᱱᱮ ᱦᱟᱹᱨᱭᱟᱹᱲ ᱠᱟᱱᱟ, ᱪᱮᱫ ᱞᱮᱠᱟ ᱫᱚ ᱧᱮᱞᱚᱜ ᱠᱟᱱᱟ, ᱚᱱᱟᱧ ᱫᱮᱠᱷᱟᱣ ᱟᱵᱚᱱᱟ᱾ ᱟᱨ ᱫᱤᱱᱜᱮ ᱫᱤᱱ ᱥᱮᱛᱟᱜ ᱟᱨ ᱟᱹᱭᱩᱵ ᱮᱠᱫᱚᱢᱮ ᱫᱟᱜ ᱮᱫ ᱠᱟᱱᱟ, ᱥᱮᱛᱟᱜ ᱵᱤᱨ ᱟᱹᱭᱩᱵ ᱵᱤᱨ, ᱧᱤᱫᱟᱹ ᱦᱚᱸ ᱫᱟᱜ ᱮᱫ ᱠᱟᱱᱟᱭ ᱮᱠᱫᱚᱢ᱾ ᱢᱟᱱᱮ ᱱᱤᱭᱟᱹ ᱵᱚᱪᱷᱚᱨ ᱫᱚ ᱮᱠᱫᱚᱢ ᱟᱹᱰᱤ ᱵᱮᱥ ᱫᱟᱜ ᱦᱚᱸᱭ ᱫᱟᱜ ᱮᱫ ᱠᱟᱱᱟ ᱟᱨ ᱪᱟᱥᱵᱟᱥ ᱦᱚᱸ ᱟᱹᱰᱤ ᱵᱷᱟᱹᱞᱤ ᱦᱩᱭ ᱠᱟᱱᱟ᱾ ᱛᱚ ᱫᱮᱞᱟᱝ ᱛᱚᱵᱮ ᱱᱤᱛᱚᱜ ᱫᱚ ᱚᱱᱟ ᱠᱷᱮᱛ ᱵᱟᱹᱭᱦᱟᱹᱲ ᱮᱠᱫᱚᱢ ᱯᱩᱨᱟᱹ ᱱᱟᱡᱟᱨᱟᱧ ᱫᱮᱠᱷᱟᱣ ᱟᱵᱚᱱᱟ ᱡᱮ ᱪᱮᱫ ᱞᱮᱠᱟ ᱧᱮᱞᱚᱜᱼᱟ ᱟᱨ ᱪᱮᱫ ᱞᱮᱠᱟ ᱫᱚ ᱵᱟᱝ ᱟᱨ ᱪᱮᱫ ᱞᱮᱠᱟ ᱫᱚ ᱧᱮᱞᱚᱜ ᱠᱟᱱᱟ᱾ ᱛᱚ ᱱᱚᱣᱟ ᱯᱮ ᱧᱮᱞᱟ, ᱤᱧ ᱱᱚᱣᱟ ᱛᱟᱞᱮ ᱫᱟᱨᱮ ᱥᱩᱨ ᱨᱮᱜᱮᱧ ᱛᱤᱸᱜᱩ ᱟᱠᱟᱱ ᱛᱟᱦᱮᱱᱟ᱾ ᱱᱚᱣᱟ ᱛᱟᱞᱮ ᱫᱟᱨᱮ ᱯᱮ ᱧᱮᱞᱟ ᱟᱨ ᱟᱹᱰᱤ ᱵᱮᱥ ᱧᱮᱞᱚᱜ ᱠᱟᱱᱟ ᱱᱚᱣᱟ ᱠᱷᱮᱛ ᱠᱚᱦᱚᱸ᱾ ᱟᱨ ᱱᱤᱛᱚᱜ ᱟᱹᱭᱩᱵ ᱵᱮᱨ ᱴᱟᱭᱤᱢ ᱠᱟᱱᱟ ᱟᱨ ᱵᱟᱝ ᱫᱮᱠᱷᱟᱣ ᱯᱮ ᱠᱟᱱ ᱨᱮᱦᱚᱸ ᱢᱟᱱᱮ ᱨᱟᱹᱥᱠᱟᱹ ᱵᱟᱝ ᱵᱩᱡᱷᱟᱹᱜ ᱠᱟᱱᱟ᱾ ᱚᱱᱟ ᱤᱭᱟᱹᱛᱮ ᱟᱹᱰᱤ ᱫᱤᱱ ᱠᱷᱚᱱ ᱵᱞᱚᱜᱥ ᱵᱷᱤᱰᱤᱭᱳ ᱵᱟᱝ ᱦᱮᱡ ᱠᱟᱱᱟ᱾ ᱟᱨ ᱯᱞᱟᱥ ᱪᱮᱫ ᱦᱩᱭᱩᱜ ᱠᱟᱱᱟ ᱡᱮ ᱚᱱᱞᱤ ᱥᱤᱝᱜᱤᱝ ᱯᱨᱮᱠᱴᱤᱥ ᱵᱷᱤᱰᱤᱭᱳ ᱜᱮ ᱡᱟᱹᱥᱛᱤ ᱠᱟᱭᱛᱮ ᱦᱤᱡᱩᱜ ᱠᱟᱱᱟ, ᱢᱮᱱᱠᱷᱟᱱ ᱵᱞᱚᱜᱥ ᱵᱷᱤᱰᱤᱭᱳ ᱵᱟᱝ ᱦᱤᱡᱩᱜ ᱠᱟᱱᱟ᱾ ᱪᱮᱫ ᱠᱷᱟᱹᱛᱤᱨ? ᱛᱚ ᱴᱟᱭᱤᱢ ᱵᱟᱹᱧ ᱧᱟᱢᱮᱫ ᱠᱟᱱ ᱛᱟᱵᱚᱱᱟ, ᱢᱮᱱᱠᱷᱟᱱ ᱴᱟᱭᱤᱢ ᱠᱤᱥᱤ ᱵᱷᱤ ᱦᱟᱞᱚᱛ ᱨᱮ ᱩᱰᱩᱠ ᱦᱩᱭᱩᱜ ᱠᱟᱱᱟ᱾ ᱟᱨ ᱩᱰᱩᱠ ᱠᱟᱛᱮ ᱱᱚᱜᱼᱚᱭ ᱟᱯᱮ ᱛᱟᱞᱟᱨᱮ ᱵᱞᱚᱜᱥ ᱵᱷᱤᱰᱤᱭᱳ ᱵᱮᱱᱟᱣ ᱨᱮᱱᱟᱜ ᱤᱧ ᱪᱮᱥᱴᱟᱭᱮᱫᱟ᱾ ᱧᱮᱞ ᱛᱟᱵᱚᱱ ᱯᱮ ᱱᱟᱡᱟᱨᱟ᱾ ᱟᱨ ᱱᱚᱜᱼᱚᱭ ᱯᱮ ᱧᱮᱞᱟ ᱟᱹᱭᱩᱵ ᱵᱮᱨ ᱴᱟᱭᱤᱢ ᱠᱟᱱᱛᱮ ᱢᱟᱱᱮ ᱤᱱᱟᱹᱜ ᱢᱟᱨᱥᱟᱞ ᱦᱚᱸ ᱵᱟᱝ ᱵᱩᱡᱷᱟᱹᱜᱚᱜ ᱠᱟᱱᱟ, ᱢᱮᱱᱠᱷᱟᱱ ᱮᱱᱛᱮ ᱨᱮᱦᱚᱸ ᱟᱹᱰᱤ ᱵᱮᱥ, ᱟᱹᱰᱤ ᱱᱟᱯᱟᱭ ᱧᱮᱞᱚᱜ ᱠᱟᱱᱟ᱾ ᱟᱨ ᱱᱚᱜᱼᱚᱭ ᱯᱮ ᱧᱮᱞᱟ ᱠᱷᱮᱛ ᱠᱚ ᱱᱤᱛᱚᱜ ᱛᱤᱱᱟᱹᱜ ᱢᱚᱡᱽ ᱦᱟᱹᱨᱭᱟᱹᱲ ᱪᱟᱵᱟᱣ ᱠᱟᱱᱟ ᱟᱨ ᱞᱮᱜᱮ ᱞᱮᱜᱮ ᱫᱟᱨᱮᱣ ᱠᱟᱱᱟ᱾ ᱟᱨ ᱱᱚᱜᱼᱚᱭ ᱦᱟᱸᱜ ᱜᱮᱞᱮ ᱦᱚᱸ ᱥᱴᱟᱨᱴᱚᱜ ᱠᱟᱱᱟ ᱦᱟᱸᱜ, ᱠᱤᱪᱷᱩ ᱫᱤᱱ ᱯᱚᱨᱮ ᱠᱷᱟᱡ ᱜᱮ ᱜᱮᱞᱮ ᱥᱴᱟᱨᱴᱚᱜᱼᱟ᱾ ᱟᱨ ᱱᱚᱣᱟ ᱛᱷᱚᱲᱟ ᱛᱷᱚᱲᱤ ᱫᱚ ᱥᱴᱟᱨᱴ ᱠᱟᱱ ᱜᱮᱭᱟ, ᱢᱟᱱᱮ ᱚᱢᱚᱱ ᱟᱠᱟᱱᱟ ᱜᱮᱞᱮ ᱫᱚ᱾ ᱟᱨ ᱮᱠᱫᱚᱢ, ᱟᱨ ᱜᱚᱴᱟ ᱯᱮ ᱧᱮᱞᱟ, ᱮᱠᱫᱚᱢ ᱱᱤᱭᱟᱹ ᱫᱷᱟᱣ ᱫᱚ ᱜᱚᱴᱟ ᱜᱮ ᱮᱠᱫᱚᱢ ᱨᱚᱦᱚᱭ ᱪᱟᱵᱟᱣ ᱠᱟᱱᱟ, ᱜᱚᱴᱟ ᱜᱮ ᱮᱠᱫᱚᱢ ᱜᱚᱴᱟ ᱠᱷᱮᱛ ᱱᱚᱛᱮᱱᱟᱜ ᱫᱚ᱾ ᱟᱨ ᱚᱱᱟ ᱛᱟᱞᱟ ᱢᱟᱞᱟ ᱠᱚᱨᱮᱱᱟᱜ ᱢᱤᱫᱴᱮᱱ ᱵᱟᱨᱭᱟ ᱜᱮ ᱡᱟ ᱵᱟᱝ ᱨᱚᱦᱚᱭ ᱠᱟᱱ ᱠᱷᱟᱡ᱾ ᱟᱨ ᱟᱹᱰᱤ ᱵᱮᱥ ᱤᱧ ᱵᱩᱡᱷᱟᱹᱣᱮᱫ ᱠᱟᱱᱟ ᱱᱤᱭᱟᱹ ᱵᱚᱪᱷᱚᱨᱟᱜ ᱧᱮᱞ ᱠᱟᱛᱮ, ᱱᱤᱭᱟᱹ ᱵᱚᱪᱷᱚᱨᱟᱜ ᱦᱟᱹᱨᱭᱟᱹᱲ ᱧᱮᱞ ᱠᱟᱛᱮ, ᱡᱟᱦᱟᱸ ᱫᱚ ᱫᱤᱱ ᱠᱟᱞᱚᱢ ᱦᱚᱞ ᱠᱟᱞᱚᱢ ᱮᱠᱟᱞ ᱛᱮᱜᱮ ᱪᱟᱥᱵᱟᱥ ᱵᱟᱝ ᱦᱩᱭ ᱞᱮᱱᱟ, ᱮᱠᱫᱚᱢ ᱟᱠᱟᱞ ᱯᱟᱲᱟᱣ ᱞᱮᱱᱛᱮ ᱮᱠᱫᱚᱢ ᱤᱱᱟᱹᱜ ᱵᱟᱹᱲᱤᱡ ᱵᱩᱡᱷᱟᱹᱣ ᱮᱱᱟ ᱫᱤᱱ ᱠᱟᱞᱚᱢ ᱦᱚᱞ ᱠᱟᱞᱚᱢ᱾ ᱟᱨ ᱪᱮᱫ ᱯᱮ ᱢᱮᱱᱟ, ᱮᱠᱫᱚᱢ ᱨᱮᱸᱜᱮᱡ ᱛᱮ ᱡᱟᱞᱟ ᱡᱟᱯᱟ ᱜᱚᱡᱚᱜ ᱞᱮᱠᱟ ᱟᱹᱭᱠᱟᱹᱜ ᱠᱟᱱ ᱛᱟᱦᱮᱱᱟ᱾ ᱛᱚ ᱱᱤᱭᱟᱹ ᱵᱚᱪᱷᱚᱨ ᱫᱚ ᱪᱟᱸᱫᱚ ᱵᱚᱸᱜᱟ ᱥᱟᱭ ᱥᱟᱭᱤᱧ ᱥᱟᱨᱦᱟᱣᱮᱭᱟ, ᱡᱟᱦᱟᱸ ᱫᱚ ᱟᱞᱮ ᱥᱮᱫ ᱱᱚᱣᱟ ᱡᱟᱢᱛᱟᱲᱟ ᱰᱤᱥᱴᱨᱤᱠ ᱥᱮᱫ ᱡᱮᱸᱜᱮᱫ ᱡᱮᱸᱜᱮᱫ ᱞᱮᱜᱮᱫ ᱞᱮᱜᱮᱫ ᱦᱟᱹᱨᱭᱟᱹᱲ ᱦᱚᱪᱚ ᱠᱮᱫᱟᱭ᱾ ᱟᱨ ᱱᱚᱜᱼᱚᱭ ᱨᱚᱦᱚᱭ ᱵᱟᱲᱟ ᱠᱮᱫᱟᱞᱮ ᱟᱨ ᱟᱹᱰᱤ ᱵᱮᱥ᱾ ᱟᱨ ᱯᱮ ᱧᱮᱞ ᱫᱟᱲᱮᱭᱟᱜᱼᱟ, ᱦᱟᱱᱛᱮ ᱨᱮ ᱱᱩᱱᱤ ᱢᱮᱱᱟᱭᱟ, ᱦᱟᱹᱱᱤ ᱯᱮ ᱧᱮᱞᱮᱭᱟ ᱱᱩᱱᱤ᱾ ᱟᱨ ᱮᱱᱟᱱ ᱨᱮ ᱦᱮᱡ ᱠᱟᱱᱟᱭ ᱩᱱᱤ ᱫᱚ, ᱟᱨ ᱫᱟᱬᱟ ᱵᱟᱲᱟᱭ ᱦᱮᱡ ᱠᱟᱱᱟᱭ ᱩᱱᱤ ᱦᱚᱸ᱾ ᱦᱮᱸ, ᱦᱚᱞᱟ ᱢᱟᱦᱫᱮᱨ ᱜᱮ ᱦᱳᱥᱴᱮᱞ ᱠᱷᱚᱱ ᱦᱮᱡ ᱠᱟᱱᱟ᱾ ᱟᱫᱚ ᱦᱳᱥᱴᱮᱞ ᱠᱷᱚᱱ ᱦᱮᱡ ᱠᱟᱱ ᱠᱷᱟᱡ ᱫᱚ ᱟᱫᱚ ᱧᱮᱞ ᱫᱟᱭ ᱥᱮ ᱪᱮᱫ ᱮ ᱪᱮᱠᱟᱭᱮᱫᱟ᱾ ᱦᱮᱸ, ᱫᱮᱞᱟ ᱵᱚᱱ ᱪᱟᱞᱟᱜᱼᱟ, ᱵᱚᱱ ᱠᱩᱞᱤᱭᱮᱭᱟ᱾ ᱟᱨ ᱪᱮᱫᱟᱜ ᱥᱮ ᱱᱤᱭᱟᱹ ᱫᱷᱚᱢᱟᱜ ᱪᱮᱫ ᱞᱮᱠᱟ ᱵᱩᱡᱷᱟᱹᱜᱚᱜ ᱠᱟᱱᱟ, ᱪᱮᱫ ᱞᱮᱠᱟ ᱫᱚ ᱵᱟᱝ, ᱚᱱᱟ ᱱᱩᱱᱤ ᱵᱚᱱ ᱠᱩᱞᱤᱭᱮᱭᱟ ᱪᱮᱫ ᱮ ᱪᱮᱠᱟᱭᱮᱫᱟ ᱵᱟᱭ ᱪᱮᱠᱟᱭᱮᱫᱟ᱾ ᱮᱱᱟᱱ ᱠᱷᱚᱱ ᱤᱧ ᱧᱮᱞᱮ ᱠᱟᱱᱟ, ᱦᱟᱸᱰᱮ ᱚᱲᱟᱜ ᱠᱷᱚᱱ ᱤᱧ ᱧᱮᱞᱮ ᱠᱟᱱᱟ, ᱠᱚᱭᱚᱜ ᱫᱤᱭᱟᱹᱧ, ᱵᱟᱵᱨᱮ, ᱪᱮᱫ ᱮ ᱪᱮᱠᱟᱭᱮᱫᱟ ᱱᱩᱱᱤ ᱫᱚ? ᱮᱱᱟᱱ ᱨᱮ ᱪᱟᱞᱟᱣ ᱠᱟᱱᱟ ᱟᱨ ᱵᱟᱭ ᱦᱤᱡᱩᱜ ᱠᱟᱱ ᱫᱚ ᱠᱷᱮᱛ ᱠᱷᱚᱡ᱾ ᱦᱟᱯᱮ ᱥᱮᱧ ᱪᱟᱞᱟᱣ ᱞᱮᱱ ᱜᱤᱧ, ᱠᱩᱞᱤ ᱞᱟᱭ ᱜᱮ ᱪᱮᱫ ᱮ ᱪᱮᱠᱟᱭᱮᱫ ᱠᱟᱱᱟ᱾ ᱱᱩᱱᱤ, ᱪᱮᱫ ᱮᱢ ᱪᱮᱠᱟᱭᱮᱫᱟ? ᱦᱮᱸ? ᱞᱚᱥᱚᱫ ᱢᱮᱱᱟᱜᱼᱟ? ᱦᱮᱸ᱾ ᱛᱚ ᱞᱚᱥᱚᱫ ᱵᱷᱤᱛᱨᱤ ᱨᱮᱫᱚ ᱪᱮᱫ ᱮᱢ ᱪᱮᱠᱟᱭᱮᱫᱟ? ᱟᱹᱰᱤ ᱢᱚᱡᱽ ᱧᱮᱞ ᱫᱚ᱾ ᱦᱟᱯᱮ, ᱪᱟᱞᱟᱜ ᱠᱟᱹᱱᱟᱹᱧ, ᱦᱟᱯᱮ᱾ ᱞᱚᱥᱚᱫ ᱢᱮᱱᱟᱜᱼᱟ᱾ ᱪᱮᱠᱟ ᱵᱚᱞᱚᱭᱮᱱᱟᱢ ᱛᱚ ᱟᱢ ᱫᱚ? ᱤᱧ ᱫᱚ ᱚᱱᱟ ᱜᱷᱟᱥ ᱜᱷᱟᱥ ᱛᱮᱧ ᱦᱮᱡ ᱮᱱᱟ᱾ ᱦᱤᱡᱩᱜ ᱢᱮ, ᱦᱤᱡᱩᱜ ᱢᱮ, ᱱᱚᱛᱮ ᱦᱤᱡᱩᱜ᱾ ᱦᱮᱸ, ᱦᱳᱭ᱾ ᱟᱹᱰᱤ ᱢᱚᱡᱽ ᱤᱧ ᱟᱹᱭᱠᱟᱹᱣ ᱮᱫᱟ᱾ ᱦᱮᱸ, ᱦᱤᱡᱩᱜ ᱢᱮ᱾ ᱦᱤᱡᱩᱜ ᱢᱮ, ᱵᱞᱚᱜᱥ ᱵᱷᱤᱰᱤᱭᱳᱧ ᱵᱮᱱᱟᱣᱮᱫ ᱠᱟᱱᱟ᱾ ᱛᱚ ᱦᱟᱹᱱᱤ ᱱᱩᱱᱤ ᱦᱤᱡᱩᱜ ᱠᱟᱱᱟᱭ, ᱤᱧ ᱠᱩᱞᱤᱭᱮᱭᱟ ᱪᱮᱫ ᱪᱤᱠᱟᱹᱜ ᱠᱟᱱ ᱛᱟᱦᱮᱱᱟ ᱪᱮᱫ ᱵᱟᱝ᱾ ᱮᱱᱟᱱ ᱠᱷᱚᱡ ᱤᱧ ᱧᱮᱞᱮ ᱠᱟᱱᱟ᱾ ᱱᱩᱱᱤ, ᱵᱞᱚᱜᱥ ᱵᱷᱤᱰᱤᱭᱳᱧ ᱵᱮᱱᱟᱣᱮᱫ ᱠᱟᱱᱟ, ᱧᱮᱞ ᱢᱮ᱾ ᱦᱟᱭ᱾ ᱮ ᱫᱟ, ᱛᱤᱱᱟᱹᱜ ᱢᱚᱡᱽ ᱧᱮᱞᱚᱜ ᱠᱟᱱᱟ ᱥᱮ? ᱦᱮᱸ, ᱦᱮᱸ, ᱧᱮᱞᱚᱜ ᱠᱟᱱ ᱜᱮᱭᱟ᱾ ᱛᱤᱨᱮᱢ ᱦᱮᱡ ᱠᱟᱱᱟ? ᱮᱱᱟᱱ ᱨᱮ᱾ ᱪᱮᱫ ᱮᱢ ᱪᱤᱠᱟᱹᱭᱮᱫ ᱛᱟᱦᱮᱱᱟ? ᱧᱮᱞ ᱵᱟᱲᱟᱭᱮᱫ ᱠᱟᱱ ᱛᱟᱦᱮᱱᱟ, ᱟᱹᱰᱤ ᱢᱚᱡᱽ ᱠᱚ ᱨᱚᱦᱚᱭ ᱠᱟᱫᱟ, ᱩᱱᱠᱩ ᱦᱚᱲᱤᱧ ᱧᱮᱞ ᱵᱟᱲᱟᱭᱮᱫ ᱠᱚᱣᱟ᱾ ᱛᱚ ᱩᱱᱠᱩ ᱧᱮᱞ ᱠᱟᱛᱮ ᱪᱮᱫ ᱮᱢ ᱧᱟᱢ ᱮᱫᱟ? ᱩᱱᱠᱩ ᱧᱮᱞ ᱠᱟᱛᱮ ᱫᱚ? ᱟᱫᱚ ᱨᱟᱹᱥᱠᱟᱹ ᱜᱤᱧ ᱟᱹᱭᱠᱟᱹᱣ ᱮᱫᱟ᱾ ᱦᱚᱲ ᱧᱮᱞᱛᱮ ᱨᱟᱹᱥᱠᱟᱹᱢ ᱟᱹᱭᱠᱟᱹᱣ ᱮᱫᱟ? ᱦᱮᱸ᱾ ᱚ᱾ ᱟᱨ ᱠᱚ? ᱛᱚ ᱱᱩᱠᱩ ᱤᱭᱩᱴᱩᱵᱽ ᱯᱷᱮᱢᱮᱞᱤ, ᱤᱧ ᱨᱮᱱ ᱥᱟᱵᱥᱠᱨᱟᱭᱵᱟᱨ, ᱱᱩᱱᱤ ᱞᱟᱹᱭ ᱠᱚᱢᱮ ᱪᱮᱫ ᱞᱮᱠᱟᱢ ᱟᱹᱭᱠᱟᱹᱣ ᱮᱫᱟ, ᱪᱮᱫ ᱞᱮᱠᱟ ᱵᱟᱝ? ᱟᱹᱰᱤ ᱢᱚᱡᱽ ᱤᱧ ᱟᱹᱭᱠᱟᱹᱣ ᱮᱫᱟ᱾ ᱥᱤᱫᱷᱟ ᱛᱤᱥᱤᱧ ᱦᱮᱡ ᱠᱟᱱᱟ ᱦᱳᱥᱴᱮᱞ ᱠᱷᱚᱡ? ᱥᱳᱢᱵᱟᱨ ᱦᱤᱞᱳᱜ᱾ ᱟᱫᱚ ᱵᱟᱹᱧ ᱦᱮᱡ ᱵᱟᱲᱟ, ᱟᱫᱚ ᱤᱧ ᱫᱚᱧ ᱢᱮᱛᱟᱭ ᱠᱟᱱᱟ, "ᱪᱚᱞᱚ ᱥᱤᱫᱷᱟ ᱜᱷᱩᱢᱟᱹ ᱞᱟᱝ ᱪᱟᱞᱟᱜᱼᱟ ᱛᱤᱦᱤᱧ ᱫᱚ, ᱢᱳᱥᱚᱢ ᱦᱚᱸ ᱢᱚᱡᱽ ᱜᱮᱭᱟ", ᱟᱫᱚ ᱚᱱᱟ ᱞᱟᱹᱜᱤᱫ ᱤᱧ ᱦᱮᱡ ᱠᱟᱱᱟ᱾ ᱚ, ᱟᱫᱚ ᱤᱧ ᱠᱷᱚᱱ ᱞᱟᱦᱟ ᱨᱮᱢ ᱦᱮᱡ ᱠᱟᱱᱟ ᱟᱢ ᱢᱟ᱾ ᱟᱫᱚ ᱦᱟᱱᱛᱮ ᱨᱮᱢ ᱛᱟᱦᱮᱸ ᱠᱟᱱᱟ, ᱟᱫᱚ ᱤᱧ ᱫᱚᱧ ᱢᱮᱱᱫᱟ ᱤᱧ ᱫᱚᱧ ᱞᱟᱦᱟ ᱞᱮᱱ ᱜᱮ᱾ ᱦᱮᱸ ᱛᱚ, ᱟᱫᱚ ᱚᱱᱟ ᱢᱟ ᱮᱱᱟᱱ ᱨᱮ, ᱮᱱᱟᱱ ᱨᱮᱢ ᱢᱮᱱ ᱞᱮᱫ ᱜᱷᱩᱢᱟᱹᱜ ᱪᱟᱞᱟᱜ, ᱟᱫᱚ ᱟᱢ ᱢᱟ ᱞᱟᱦᱟ ᱨᱮᱢ ᱦᱮᱡ ᱮᱱ᱾ ᱟᱫᱚ ᱤᱧ ᱞᱟᱦᱟ ᱨᱮᱧ ᱦᱮᱡ ᱮᱱᱟ, ᱢᱮᱱᱫᱟᱹᱧ ᱦᱟᱯᱳᱭ ᱥᱮ ᱧᱮᱞ ᱦᱟᱛᱟᱲ ᱞᱮᱜᱮ᱾ ᱤᱧ ᱫᱚ ᱟᱢ ᱧᱮᱞ ᱠᱮᱫᱟ, ᱧᱮᱞ ᱧᱮᱞ ᱛᱮᱢ ᱢᱚᱠᱚᱧᱚᱜ ᱠᱟᱱᱟ ᱥᱮ? ᱦᱮᱸ, ᱟᱫᱚ ᱢᱚᱡᱽ ᱤᱧ ᱟᱹᱭᱠᱟᱹᱣ ᱫᱟ, ᱦᱟᱱᱛᱮ ᱵᱟᱹᱧ ᱧᱮᱞ ᱠᱟᱫᱟ᱾ ᱛᱚ ᱱᱚᱜᱼᱚᱭ ᱯᱮ ᱧᱮᱞᱟ, ᱮᱠᱫᱚᱢ ᱯᱩᱨᱟᱹ ᱞᱮᱜᱮᱡ ᱞᱮᱜᱮᱡ ᱧᱮᱞᱚᱜ ᱠᱟᱱᱟ, ᱮᱠᱫᱚᱢ ᱯᱩᱨᱟᱹ ᱜᱚᱴᱟ ᱜᱮ ᱦᱟᱹᱨᱭᱟᱹᱲ ᱜᱮ ᱧᱮᱞᱚᱜ ᱠᱟᱱᱟ, ᱟᱹᱰᱤ ᱵᱮᱥᱴ ᱧᱮᱞᱚᱜ ᱠᱟᱱᱟ᱾ ᱟᱨ ᱪᱮᱫ ᱱᱟᱹᱱᱤ, ᱪᱮᱫ ᱮᱢ ᱦᱩᱫᱤᱥ ᱮᱫᱟ? ᱪᱮᱫ ᱦᱚᱸ ᱵᱟᱭ, ᱮᱭᱥᱮ ᱜᱮ ᱟᱹᱰᱤ ᱢᱚᱡᱽ ᱤᱧ ᱟᱹᱭᱠᱟᱹᱣ ᱫᱟ᱾ ᱪᱚ, ᱦᱟᱱᱮ ᱦᱟᱱᱛᱮ, ᱦᱟᱱᱮ ᱦᱟᱱᱛᱮ ᱱᱩᱱᱤ ᱪᱚ᱾ ᱦᱟᱹᱱᱠᱩ ᱦᱚᱲ ᱦᱟᱱᱛᱮ᱾ ᱟᱨ ᱚᱱᱛᱮ ᱞᱚᱥᱚᱫ ᱨᱮᱫᱚ ᱪᱤᱠᱟᱹ ᱞᱮᱢ ᱵᱚᱞᱚ ᱟᱠᱟᱱ ᱛᱟᱦᱮᱱᱟ ᱱᱩᱱᱤ? ᱚᱱᱛᱮ ᱫᱚ ᱧᱮᱞ ᱵᱟᱲᱟᱭᱮᱫ ᱠᱚᱣᱟᱧ, ᱨᱚᱠᱚᱡ ᱠᱚ ᱢᱮᱱᱟᱜ ᱠᱚᱣᱟ ᱥᱮ᱾ ᱫᱩᱸᱫᱷᱤ ᱠᱟᱹᱭ ᱠᱟ ᱨᱚᱠᱚᱡ ᱮᱢ ᱧᱮᱞᱮᱫ ᱠᱚᱣᱟ, ᱨᱚᱠᱚᱡ ᱫᱚᱠᱚ ᱧᱟᱢᱚᱜᱼᱟ ᱱᱤᱛᱚᱜ ᱫᱚ᱾ ᱱᱤᱛᱚᱜ ᱫᱚ ᱦᱟᱹᱠᱩ ᱠᱚ ᱧᱟᱢᱚᱜᱼᱟ, ᱦᱟᱹᱠᱩ᱾ ᱦᱟᱹᱠᱩ ᱠᱚ ᱧᱟᱢᱚᱜᱼᱟ᱾ ᱛᱚ ᱜᱟᱛᱮ ᱠᱚ, ᱱᱚᱜᱼᱚᱭ ᱯᱮ ᱧᱮᱞᱟ, ᱤᱧ ᱩᱫᱩᱜ ᱟᱵᱚᱱ ᱠᱟᱱᱟ ᱪᱮᱫ ᱞᱮᱠᱟ ᱫᱟᱜ ᱰᱚᱢᱵᱚᱞ ᱰᱚᱢᱵᱚᱞ ᱟᱹᱛᱩᱜ ᱠᱟᱱᱟ᱾ ᱱᱚᱜᱼᱚᱭ ᱯᱮ ᱧᱮᱞᱟ, ᱱᱚᱜᱼᱚᱭ ᱱᱚᱣᱟ ᱯᱤᱸᱰᱟᱹ ᱯᱤᱸᱰᱟᱹ ᱛᱮᱞᱤᱧ ᱪᱟᱞᱟᱜ ᱠᱟᱱᱟ᱾ ᱟᱨ ᱱᱩᱱᱤ ᱢᱟ ᱮᱱᱟᱱ ᱠᱷᱚᱱ ᱧᱮᱞ ᱠᱟᱜ, ᱟᱨ ᱤᱧ ᱦᱚᱸ ᱱᱤᱛᱚᱜ ᱧᱮᱞ ᱞᱟᱹᱜᱤᱫ ᱤᱧ ᱦᱚᱸᱧ ᱥᱮᱴᱮᱨ ᱮᱱᱟ᱾ ᱛᱚ ᱱᱩᱱᱤ ᱨᱤᱭᱟᱹ ᱫᱚ ᱨᱤᱭᱟᱹ ᱞᱤᱫᱤᱧ ᱜᱮᱭᱟ, ᱮᱱᱟᱱ ᱨᱮ ᱨᱤᱭᱟᱹ ᱞᱤᱫᱤᱧᱟ ᱡᱮ ᱢᱮ ᱪᱟᱞᱟᱝ ᱫᱟᱫᱟ ᱪᱟᱞᱟᱜ ᱞᱟᱝ᱾ ᱛᱚ ᱢᱮᱱᱠᱷᱟᱱ ᱤᱧᱟᱹᱜ ᱫᱚ ᱟᱹᱰᱤ ᱠᱟᱹᱢᱤ ᱛᱟᱦᱮᱱᱟ ᱥᱮ, ᱤᱧ ᱫᱚ ᱦᱟᱱᱟ ᱱᱚᱣᱟ ᱨᱮ ᱵᱤᱡᱤᱧ ᱛᱟᱦᱮᱱᱟ᱾ ᱟᱫᱚ ᱚᱱᱟᱛᱮ ᱤᱧ ᱜᱮᱧ ᱦᱮᱡ ᱮᱱᱟ᱾ ᱟᱫᱚ ᱤᱧ ᱦᱚᱸ ᱴᱟᱭᱤᱢ ᱤᱧ ᱧᱟᱢ ᱠᱮᱫᱟ, ᱟᱫᱚᱧ ᱢᱮᱱᱫᱟ ᱦᱟᱯᱮ ᱱᱩᱱᱤ ᱴᱷᱮᱱ ᱪᱟᱞᱟᱣ ᱞᱮᱱ ᱜᱮ, ᱪᱮᱫ ᱪᱤᱠᱟᱹᱭ ᱠᱟᱱᱟ ᱪᱮᱫ ᱵᱟᱝ᱾ ᱮᱱᱟᱱ ᱨᱮ ᱪᱟᱞᱟᱣ ᱠᱟᱱᱟ᱾ ᱟᱨ ᱱᱚᱜᱼᱚ ᱱᱚᱣᱟ ᱵᱟᱦᱟᱧ ᱩᱫᱩᱜ ᱵᱚᱱᱟ, ᱫᱮᱞᱟ ᱱᱟᱥᱮᱱᱟᱜ ᱵᱟᱦᱟ ᱵᱚᱱ ᱧᱮᱞ ᱞᱮᱜᱮ ᱥᱮ᱾ ᱱᱚᱜᱼᱚ ᱱᱚᱛᱮ ᱵᱟᱦᱟ ᱟᱹᱰᱤ ᱢᱚᱡᱽ ᱧᱮᱞᱚᱜ ᱠᱟᱱᱟ᱾ ᱯᱮ ᱧᱩᱨᱩ ᱞᱮᱱ ᱠᱷᱟᱡ ᱵᱟᱥ, ᱢᱳᱵᱟᱭᱤᱞ ᱠᱚ ᱥᱟᱱᱟᱢ ᱦᱟᱱᱟ ᱯᱩᱨᱤ ᱩᱛᱟᱹᱨᱚᱜᱼᱟ ᱢᱳᱵᱟᱭᱤᱞ᱾ ᱦᱮᱸ, ᱱᱚᱣᱟ ᱯᱮ ᱧᱮᱞᱟ, ᱱᱚᱣᱟ ᱵᱟᱦᱟ, ᱱᱚᱣᱟ ᱵᱟᱦᱟ ᱪᱮᱫ ᱵᱟᱦᱟ ᱠᱟᱱᱟ ᱤᱧ ᱫᱚ ᱵᱟᱹᱧ ᱵᱟᱲᱟᱭᱟ, ᱢᱮᱱᱠᱷᱟᱱ ᱱᱚᱣᱟ ᱵᱟᱦᱟ ᱡᱚᱠᱷᱚᱱ ᱵᱟᱦᱟᱜᱼᱟ ᱵᱟᱝ, ᱛᱚ ᱢᱟᱱᱮ ᱯᱩᱨᱟᱹ ᱮᱠᱫᱚᱢ ᱯᱩᱨᱟᱹ ᱢᱚᱡᱽ ᱧᱮᱞᱚᱜ ᱛᱟᱦᱮᱱᱟ ᱱᱚᱣᱟ ᱵᱟᱦᱟ, ᱮᱠᱫᱚᱢ ᱯᱩᱨᱟᱹ ᱯᱷᱮᱱᱴᱟᱥᱴᱤᱠ, ᱯᱩᱨᱟᱹ ᱡᱷᱟᱠᱟᱥ᱾ ᱟᱨ ᱫᱮᱞᱟᱝ ᱱᱟᱥᱮᱱᱟᱜ ᱱᱟᱡᱟᱨᱟᱧ ᱫᱮᱠᱷᱟᱣ ᱟᱵᱚᱱ ᱠᱟᱱᱟ, ᱱᱚᱛᱮᱱᱟᱜ ᱱᱟᱡᱟᱨᱟ᱾ ᱟᱹᱰᱤ ᱢᱚᱡᱽ ᱟᱹᱭᱠᱟᱹᱜᱼᱟ ᱧᱮᱞᱛᱮ, ᱟᱹᱰᱤ ᱠᱷᱩᱵᱥᱩᱨᱚᱛ᱾ ᱦᱮᱸ᱾ ᱥᱟᱹᱨᱤ, ᱦᱟᱱᱛᱮᱧ ᱪᱟᱞᱟᱣ ᱞᱮᱱᱟ᱾ ᱟᱨ ᱱᱚᱰᱮ, ᱟᱪᱪᱷᱟ, ᱞᱟᱹᱭ ᱢᱮ, ᱫᱤᱱ ᱠᱟᱞᱚᱢ ᱪᱮᱫ ᱞᱮᱠᱟᱢ ᱟᱹᱭᱠᱟᱹᱣᱮᱫ ᱛᱟᱦᱮᱱᱟ? ᱫᱤᱱ ᱠᱟᱞᱚᱢ ᱦᱚᱸ ᱴᱷᱤᱠ ᱫᱚ ᱴᱷᱤᱠ ᱜᱮᱭᱟ, ᱟᱫᱚ ᱯᱟᱨ ᱱᱤᱱᱟᱹᱜ ᱫᱤᱱ ᱠᱟᱞᱚᱢ ᱢᱟ ᱦᱩᱭ ᱜᱮ ᱵᱟᱝ ᱦᱩᱭ ᱠᱟᱱᱟ᱾ ᱦᱩᱭ ᱜᱮ ᱵᱟᱝ ᱦᱩᱭ ᱞᱮᱱ᱾ ᱤᱧᱟᱹᱜ ᱜᱟᱹᱞᱛᱤ ᱛᱤᱧ ᱢᱮᱱ ᱠᱮᱫᱟ᱾ ᱦᱮᱸ᱾ ᱜᱟᱹᱞᱛᱤ ᱛᱮ ᱢᱮᱱ ᱠᱮᱫᱟ, ᱵᱩᱡᱷᱟᱹᱣ, ᱫᱤᱥᱟᱹᱭᱮᱫᱟ ᱡᱟᱹᱱᱤᱡ ᱟᱭᱢᱟ ᱫᱤᱱ ᱨᱮᱱᱟᱜ ᱵᱟᱝ? ᱦᱮᱸ᱾ 2-3 ᱵᱚᱪᱷᱚᱨ ᱞᱟᱦᱟ ᱨᱮᱱᱟᱜ ᱮᱢ ᱫᱤᱥᱟᱹᱭᱮᱫᱟ ᱵᱟᱝ? ᱦᱮᱸ, ᱛᱚᱠᱷᱚᱱ ᱨᱚᱠᱚᱡ ᱠᱚ ᱦᱟᱞᱟᱝ ᱵᱟᱲᱟᱭᱮᱫ ᱠᱚ ᱛᱟᱦᱮᱱ᱾ ᱪᱤᱞᱤ ᱦᱚᱸ ᱵᱟᱝ᱾ ᱟᱫᱚ ᱦᱳᱥᱴᱮᱞ ᱨᱮᱜᱮᱢ ᱛᱟᱦᱮᱱᱟ, ᱟᱫᱚ ᱚᱠᱟᱨᱮᱢ ᱧᱮᱞ ᱠᱚᱣᱟ? ᱥᱮ ᱨᱚᱠᱚᱡ ᱠᱚᱫᱚ ᱚᱠᱟᱨᱮᱢ ᱧᱟᱢ ᱠᱚᱣᱟ? ᱦᱳᱥᱴᱮᱞ ᱨᱮᱫᱚ ᱛᱷᱚᱲᱟ ᱜᱮᱠᱚ ᱧᱟᱢᱚᱜ ᱛᱟᱦᱮᱸ᱾ ᱩᱱᱠᱩ ᱠᱚ ᱤᱭᱟᱹᱭᱮᱫ ᱠᱟᱱ, ᱩᱱᱠᱩ ᱠᱚ ᱦᱮᱡ᱾ ᱛᱚ ᱦᱟᱱᱛᱮᱧ ᱫᱮᱠᱷᱟᱣ ᱟᱵᱚᱱ ᱠᱟᱱᱟ, ᱥᱮ ᱧᱮᱞ ᱯᱮ ᱯᱩᱨᱟᱹ ᱡᱟᱭᱜᱟ᱾ ᱠᱚᱱᱟᱝ ᱠᱚᱱᱟᱝ ᱫᱮᱠᱷᱟᱣ ᱟᱵᱚᱱ ᱠᱟᱱᱟ, ᱪᱮᱫ ᱞᱮᱠᱟ ᱧᱮᱞᱚᱜ ᱠᱟᱱᱟ, ᱪᱮᱫ ᱞᱮᱠᱟ ᱵᱟᱝ᱾ ᱟᱨ ᱩᱱᱠᱩ ᱦᱩᱲᱩ ᱠᱚᱠᱚ ᱦᱮᱲᱦᱮᱫ ᱠᱟᱱᱟ, ᱩᱱᱠᱩ ᱠᱚᱵᱚᱱ ᱧᱮᱞ ᱠᱚᱣᱟ᱾ ᱟᱨ ᱱᱚᱛᱮᱱᱟᱜ ᱱᱚᱣᱟ ᱱᱟᱡᱟᱨᱟ, ᱡᱟᱦᱟᱸ ᱫᱚ ᱢᱟᱱᱮ ᱫᱮᱠᱷᱟᱣ ᱨᱮᱱᱟᱜ ᱡᱟᱦᱟᱸ ᱧᱮᱞᱚᱜᱼᱟ ᱡᱤᱱᱤᱥ, ᱟᱭ ᱢᱤᱱ ᱧᱮᱞᱚᱜᱼᱟ ᱡᱤᱱᱤᱥ ᱢᱟᱱᱮ ᱧᱮᱞ ᱡᱚᱝ ᱡᱤᱱᱤᱥ, ᱥᱚᱨᱤ, ᱢᱟᱱᱮ ᱧᱮᱞ ᱡᱚᱝ ᱡᱤᱱᱤᱥ, ᱢᱟᱱᱮ ᱱᱟᱡᱟᱨᱟ ᱵᱚᱱ ᱧᱮᱞ ᱡᱚᱝ ᱞᱟᱹᱜᱤᱫ᱾ ᱱᱚᱣᱟ ᱜᱟᱛᱮ ᱠᱚᱯᱮ ᱧᱮᱞ ᱫᱟᱲᱮᱭᱟᱜᱼᱟ, ᱪᱮᱫ ᱞᱮᱠᱟ ᱧᱮᱞᱚᱜ ᱠᱟᱱᱟ ᱱᱚᱛᱮᱱᱟᱜ ᱯᱚᱱᱟᱝ ᱠᱚᱱᱟ ᱨᱮᱱᱟᱜ ᱱᱟᱡᱟᱨᱟ, ᱡᱟᱦᱟᱸ ᱫᱚ ᱟᱹᱰᱤ ᱵᱮᱥ, ᱟᱹᱰᱤ ᱵᱮᱥ ᱟᱹᱭᱠᱟᱹᱜ ᱠᱟᱱᱟ᱾ ᱡᱟᱦᱟᱸ ᱫᱚ ᱟᱹᱭᱩᱵ ᱵᱮᱨ ᱴᱟᱭᱤᱢ ᱫᱚ ᱟᱹᱰᱤ ᱱᱟᱯᱟᱭ, ᱟᱹᱰᱤ ᱡᱤᱭᱟᱹᱲ ᱵᱩᱡᱷᱟᱹᱜ ᱛᱟᱦᱮᱱᱟ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ, ᱪᱮᱫ ᱞᱮᱠᱟ ᱦᱟᱹᱨᱭᱟᱹᱲ ᱟᱨ ᱪᱮᱫ ᱞᱮᱠᱟ ᱡᱤᱭᱟᱹᱲ ᱵᱩᱡᱷᱟᱹᱜ ᱠᱟᱱᱟ᱾ ᱟᱯᱮ ᱦᱚᱸ ᱡᱩᱫᱤ ᱱᱚᱝᱠᱟ ᱡᱟᱦᱟᱸ ᱥᱮᱫ ᱠᱷᱮᱛ ᱨᱮ, ᱵᱟᱹᱭᱦᱟᱹᱲ ᱨᱮ ᱡᱩᱫᱤ ᱯᱮ ᱪᱟᱞᱟᱣ ᱠᱚᱜ ᱠᱷᱟᱱ, ᱟᱯᱮ ᱦᱚᱸ ᱟᱹᱰᱤ ᱱᱟᱯᱟᱭ ᱯᱮ ᱵᱩᱡᱷᱟᱹᱣ ᱛᱟᱵᱚᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱛᱤᱱᱟᱹᱜ ᱡᱤᱭᱟᱹᱲ, ᱛᱤᱱᱟᱹᱜ ᱪᱚᱨᱚᱠ ᱧᱮᱞᱚᱜ ᱠᱟᱱᱟ ᱫᱤᱱ ᱠᱟᱞᱚᱢ ᱦᱚᱞ ᱠᱟᱞᱚᱢ ᱠᱷᱚᱱ ᱫᱚ ᱟᱹᱰᱤ ᱱᱟᱯᱟᱭ ᱟᱹᱭᱠᱟᱹᱜ ᱠᱟᱱᱟ, ᱡᱟᱦᱟᱸ ᱫᱚ ᱧᱮᱞᱛᱮ ᱢᱚᱱᱮ ᱡᱤᱣᱤ ᱟᱹᱰᱤ ᱡᱤᱭᱟᱹᱲ, ᱟᱹᱰᱤ ᱱᱟᱯᱟᱭ ᱵᱩᱡᱷᱟᱹᱜ ᱠᱟᱱᱟ᱾ ᱤᱱᱟᱹᱜ ᱪᱚᱨᱚᱠ ᱢᱮᱱ ᱛᱮᱜᱮ ᱪᱮᱢ ᱢᱮᱱᱟ, ᱤᱱᱟᱹᱜ ᱱᱟᱯᱟᱭ ᱡᱮ ᱢᱮᱱᱛᱮ ᱱᱚᱝᱠᱟ ᱫᱚ ᱟᱨ ᱯᱟᱞᱮ ᱵᱟᱝ ᱧᱟᱢᱚᱜᱼᱟ, ᱡᱟᱦᱟᱸ ᱫᱚ ᱧᱮᱞ ᱡᱚᱝ ᱨᱮᱱᱟᱜ ᱱᱚᱣᱟ ᱡᱟᱭᱜᱟ ᱟᱹᱰᱤ ᱱᱟᱯᱟᱭ, ᱟᱹᱰᱤ ᱵᱮᱥ ᱵᱩᱡᱷᱟᱹᱜ ᱠᱟᱱᱟ᱾ ᱟᱯᱮ ᱯᱮ ᱧᱮᱞ ᱫᱟᱲᱮᱭᱟᱜᱼᱟ, ᱱᱚᱝᱠᱟᱱ ᱥᱚᱨᱮᱥ ᱡᱟᱭᱜᱟ, ᱱᱚᱝᱠᱟᱱ ᱡᱤᱭᱟᱹᱲ ᱡᱟᱭᱜᱟ, ᱟᱹᱰᱤ ᱜᱮ ᱢᱚᱱᱮ ᱡᱤᱣᱤ ᱮᱠᱫᱚᱢ ᱡᱤᱭᱟᱹᱲ ᱩᱛᱟᱹᱨᱚᱜᱼᱟ᱾ ᱟᱹᱰᱤ ᱱᱟᱯᱟᱭ᱾ ᱫᱮᱞᱟᱝ ᱛᱚᱵᱮ ᱟᱨᱚ ᱦᱟᱱᱛᱮ ᱛᱟᱞᱟ ᱢᱟᱞᱟ ᱥᱮᱫ ᱪᱟᱞᱟᱣ ᱠᱟᱛᱮ ᱵᱚᱱ ᱧᱮᱞᱟ ᱟᱨᱚ ᱪᱮᱫ ᱞᱮᱠᱟ ᱧᱮᱞᱚᱜ ᱠᱟᱱᱟ ᱱᱟᱡᱟᱨᱟ᱾ ᱫᱮᱞᱟ ᱵᱚᱱ ᱧᱮᱞ ᱞᱮᱜᱮ᱾ ᱚᱠᱟ ᱞᱮᱠᱟᱛᱮ? ᱱᱚᱝᱠᱟ ᱛᱮ? ᱦᱮᱸ, ᱫᱮᱞᱟ ᱱᱚᱝᱠᱟ ᱛᱮ᱾ ᱢᱚᱡᱽ ᱛᱮ᱾ ᱢᱚᱡᱽ ᱛᱮᱜᱮᱧ ᱪᱟᱞᱟᱜ ᱠᱟᱱᱟ᱾ ᱢᱮᱱ ᱩᱱᱤ ᱵᱤᱧ ᱠᱚ ᱢᱮᱱᱟᱜ ᱠᱚᱣᱟ ᱟᱨ ᱠᱷᱟᱡ᱾ ᱦᱮᱸ᱾ ᱧᱮᱞ ᱠᱚᱣᱟ᱾ ᱢᱚᱡᱽ ᱛᱮ, ᱞᱚᱥᱚᱫ ᱜᱮᱭᱟ᱾ ᱪᱟᱴᱠᱤ ᱵᱚᱡᱽ ᱢᱮ᱾ ᱪᱚᱞ, ᱪᱚᱞ, ᱪᱚᱞ᱾ ᱵᱟᱯ ᱨᱮ, ᱮᱠᱫᱚᱢ ᱜᱚᱡ ᱱᱟᱹᱧ᱾ ᱪᱟᱴᱠᱤ ᱵᱚᱡᱽ ᱢᱮ, ᱥᱟᱜᱮᱱ᱾ ᱵᱟᱦ, ᱤᱧ ᱜᱮ ᱥᱟᱵ ᱫᱟ᱾ ᱛᱚ, ᱱᱚᱜᱼᱚᱭ ᱱᱚᱝᱠᱟ ᱛᱮᱫᱚ ᱮᱠᱫᱚᱢ ᱞᱚᱥᱚᱫ ᱜᱮᱭᱟ ᱯᱩᱨᱟᱹ᱾ ᱞᱚᱥᱚᱫ ᱜᱮᱭᱟ ᱯᱩᱨᱟᱹ ᱮᱠᱫᱚᱢ᱾ ᱟᱨ ᱪᱟᱴᱠᱤ ᱦᱚᱸ ᱵᱟᱹᱧ ᱵᱚᱭᱮᱫ ᱠᱟᱱᱟ, ᱮᱠᱫᱚᱢ ᱪᱟᱴᱠᱤᱧ ᱦᱚᱨᱚᱜ ᱠᱟᱜ ᱜᱮᱭᱟ, ᱮᱠᱫᱚᱢ ᱞᱚᱥᱚᱫ᱾ ᱦᱟᱯᱮ ᱵᱟᱹᱭ ᱵᱟᱹᱭ ᱛᱮᱧ ᱯᱟᱨᱚᱢᱚᱜ ᱠᱟᱱᱟ᱾ ᱯᱮ ᱧᱮᱞ ᱫᱟᱲᱮᱭᱟᱜᱼᱟ, ᱱᱚᱜᱼᱚᱭ ᱯᱮ ᱧᱮᱞ ᱫᱟᱲᱮᱭᱟᱜᱼᱟ ᱪᱟᱴᱠᱤ ᱮᱠᱫᱚᱢ ᱵᱟᱝ ᱧᱮᱞᱚᱜ ᱠᱟᱱᱟ᱾ ᱵᱟᱹᱧ ᱪᱟᱞᱟᱜ ᱠᱟᱱᱟ᱾ ᱟᱫᱚ ᱩᱱᱠᱩ ᱠᱚ ᱛᱟᱞᱟᱝ ᱪᱟᱞᱟᱜ, ᱩᱱᱠᱩ ᱠᱚ ᱛᱟᱞᱟᱝ ᱩᱫᱩᱜ ᱠᱚᱣᱟ, ᱟᱞᱟᱝ ᱪᱟᱞᱟᱜ᱾ ᱚᱠᱟ ᱥᱮᱫ ᱮᱢ ᱪᱟᱞᱟᱜᱼᱟ? ᱩᱱᱠᱩ ᱠᱚ ᱛᱟᱞᱟᱝ ᱪᱟᱞᱟᱜ, ᱩᱱᱠᱩ ᱠᱚ᱾ ᱦᱮᱸ᱾ ᱦᱟᱱᱛᱮ ᱨᱮ ᱦᱚᱲ ᱢᱮᱱᱟᱜᱼᱟ᱾ ᱩᱱᱠᱩ ᱠᱚ ᱤᱭᱟᱹᱭᱮᱫᱟ, ᱪᱮᱫ ᱠᱚ ᱢᱮᱛᱟᱜᱼᱟ ᱚᱱᱟ ᱦᱟᱸᱜ? ᱦᱩᱲᱩ ᱦᱮᱲᱦᱮᱫ? ᱦᱮᱸ, ᱦᱩᱲᱩ ᱦᱮᱲᱦᱮᱫ᱾ ᱦᱟᱱᱛᱮ ᱨᱮ ᱦᱩᱲᱩ ᱠᱚ ᱦᱮᱲᱦᱮᱫ ᱮᱫᱟ᱾ ᱦᱮᱸ᱾ ᱦᱟᱱᱠᱩ ᱠᱚ ᱧᱮᱞᱚᱜ ᱠᱟᱱ ᱜᱮᱭᱟ, ᱱᱚᱸᱰᱮ ᱠᱷᱚᱡ ᱜᱤᱧ ᱩᱫᱩᱜ ᱮᱫ ᱠᱚᱣᱟ᱾ ᱦᱟᱱᱠᱩ ᱧᱮᱞ ᱠᱚᱯᱮ, ᱦᱟᱱᱠᱩ ᱦᱩᱲᱩ ᱠᱚ ᱦᱮᱲᱦᱮᱫ ᱮᱫᱟ᱾ ᱱᱤᱛᱚᱜ ᱯᱮ ᱧᱮᱞ ᱧᱟᱢᱮᱫ ᱠᱚᱜᱮᱭᱟ᱾ ᱩᱱᱠᱩ ᱴᱷᱮᱱ ᱞᱟᱝ ᱪᱟᱞᱟᱜᱼᱟ᱾ ᱦᱮᱸ, ᱚᱱᱠᱟ ᱚᱱᱠᱟᱛᱮ᱾ ᱚᱠᱚᱭ ᱚᱠᱚᱭ ᱠᱟᱱᱟ ᱠᱚ? ᱚᱱᱠᱟ ᱚᱱᱠᱟᱛᱮ ᱯᱟᱱᱛᱮ ᱮᱱ᱾ ᱚᱠᱚᱭ ᱚᱠᱚᱭ ᱠᱟᱱᱟ ᱠᱚ? ᱠᱚ ᱚᱱᱟ ᱠᱚᱨᱮ ᱜᱟᱹᱭ ᱰᱟᱝᱨᱟ ᱠᱚ ᱜᱩᱯᱤᱭᱮᱫ ᱠᱚᱣᱟ, ᱦᱟᱱᱛᱮ ᱨᱮ ᱜᱩᱯᱤ ᱦᱚᱲ ᱦᱚᱸ ᱢᱮᱱᱟᱜ ᱠᱚᱜᱮᱭᱟ᱾ ᱟᱨ ᱱᱚᱜᱼᱚᱭ ᱯᱮ ᱧᱮᱞᱟ, ᱱᱚᱣᱟ ᱱᱚᱛᱮᱱᱟᱜ ᱯᱩᱨᱟᱹ ᱢᱚᱡᱽ ᱱᱟᱡᱟᱨᱟ ᱧᱮᱞ ᱛᱟᱵᱚᱱ ᱯᱮ ᱮᱠᱫᱚᱢ᱾ ᱨᱚᱴᱮ, ᱨᱚᱴᱮ᱾ ᱱᱚᱣᱟ ᱯᱮ ᱧᱮᱞᱟ, ᱟᱫᱚ ᱟᱹᱣᱨᱤ ᱦᱟᱨᱟᱜᱼᱟ᱾ ᱟᱨ ᱱᱤᱛᱚᱜ ᱦᱟᱸᱜ ᱢᱤᱫ ᱵᱟᱨᱭᱟ ᱡᱟᱭᱜᱟ ᱨᱮᱱᱟᱜ ᱫᱚ ᱜᱮᱞᱮ ᱥᱴᱟᱨᱴ ᱠᱟᱱᱟ ᱦᱟᱸᱜ, ᱜᱮᱞᱮᱜ ᱠᱟᱱᱟ ᱦᱟᱸᱜ᱾ ᱟᱨ ᱱᱚᱣᱟ ᱠᱚᱨᱮᱱᱟᱜ ᱯᱮ ᱧᱮᱞᱟ, ᱱᱚᱣᱟ ᱠᱚᱨᱮᱱᱟᱜ ᱫᱚ ᱦᱟᱨᱟᱜ ᱠᱟᱱᱟ᱾ ᱟᱨ ᱱᱚᱜᱼᱚᱭ ᱯᱮ ᱧᱮᱞᱟ, ᱚᱠᱟ ᱞᱮᱠᱟ ᱧᱮᱞᱚᱜ ᱠᱟᱱᱟ᱾ ᱟᱹᱰᱤ ᱡᱷᱟᱠᱟᱥ, ᱟᱹᱰᱤ ᱥᱚᱨᱮᱥ᱾ ᱟᱨ ᱛᱷᱚᱲᱟ ᱜᱟᱱ ᱫᱟᱨᱮᱜᱼᱟ, ᱛᱚᱠᱷᱚᱱ ᱟᱨᱚ ᱢᱚᱡᱽ ᱵᱩᱡᱷᱟᱹᱜᱼᱟ᱾ ᱟᱫᱚ ᱱᱤᱛᱚᱜ ᱫᱚ ᱡᱟᱹᱥᱛᱤ ᱫᱚ ᱵᱟᱝ ᱞᱟᱹᱴᱩ ᱠᱟᱱᱟ ᱱᱚᱣᱟ ᱦᱩᱲᱩ ᱦᱚᱸ, ᱛᱚ ᱟᱨ ᱛᱷᱚᱲᱤ ᱫᱟᱨᱮ ᱧᱚᱜ ᱞᱮᱱ ᱜᱮ, ᱡᱚᱠᱷᱚᱱ ᱦᱟᱸᱜ ᱮᱠᱫᱚᱢ ᱢᱟᱱᱮ ᱜᱮᱞᱮᱜᱼᱟ, ᱛᱚ ᱛᱚᱠᱷᱚᱱ ᱫᱚ ᱦᱟᱸᱜ ᱟᱨᱚ ᱵᱮᱥ ᱧᱮᱞᱚᱜᱼᱟ᱾ ᱱᱤᱛᱚᱜ ᱫᱚ ᱤᱱᱟᱹᱜ ᱢᱚᱡᱽ ᱛᱮ ᱵᱟᱝ ᱜᱮᱞᱮ ᱠᱟᱱᱟ, ᱢᱮᱱᱠᱷᱟᱱ ᱵᱚᱦᱩᱛ ᱡᱟᱭᱜᱟ ᱨᱮ, ᱡᱟᱦᱟᱸ ᱡᱟᱦᱟᱸ ᱡᱟᱭᱜᱟ ᱨᱮᱫᱚ ᱜᱮᱞᱮ ᱥᱴᱟᱨᱴ ᱠᱟᱱᱟ, ᱢᱟᱱᱮ ᱛᱷᱚᱲᱟ ᱛᱷᱚᱲᱤ ᱜᱮᱞᱮ ᱠᱟᱱᱟ᱾ ᱟᱨ ᱱᱚᱛᱮᱱᱟᱜ ᱫᱚ ᱟᱹᱣᱨᱤ ᱮᱛᱚᱦᱚᱵᱚᱜᱼᱟ ᱜᱮᱞᱮ ᱫᱚ, ᱢᱮᱱᱠᱷᱟᱱ ᱟᱨ ᱱᱚᱜᱼᱚᱭ ᱯᱮ ᱧᱮᱞᱟ, ᱱᱚᱣᱟ ᱢᱤᱫᱴᱮᱡ ᱪᱚᱵᱷᱟ, ᱡᱟᱦᱟᱸ ᱫᱚ ᱱᱚᱰᱮ ᱠᱚ ᱯᱟᱭᱨᱟ ᱵᱟᱲᱟᱜ ᱛᱟᱦᱮᱱ ᱠᱚ᱾ ᱟᱨ ᱟᱹᱰᱤ ᱢᱚᱡᱽ ᱡᱟᱭᱜᱟ ᱠᱟᱱᱟ, ᱮᱠᱫᱚᱢ ᱜᱚᱴᱟ ᱛᱟᱞᱟᱢᱟᱞᱟ ᱠᱷᱮᱛ ᱵᱷᱤᱛᱨᱤ ᱨᱮ ᱮᱠᱫᱚᱢ ᱱᱚᱣᱟ ᱢᱤᱫᱴᱮᱡ ᱪᱚᱵᱷᱟ ᱢᱮᱱᱟᱜᱼᱟ, ᱡᱟᱦᱟᱸ ᱫᱚ ᱱᱚᱰᱮ ᱜᱮ ᱮᱠᱫᱚᱢ ᱠᱚ ᱰᱟᱹᱵᱽᱨᱟᱹ ᱵᱟᱲᱟᱜ ᱛᱟᱦᱮᱱᱟ᱾ ᱱᱚᱰᱮ ᱜᱮ ᱱᱚᱣᱟ ᱠᱚᱨᱮ ᱡᱟᱦᱟᱸ ᱪᱟᱥ ᱦᱩᱭᱩᱜ ᱛᱟᱦᱮᱱᱟ, ᱱᱚᱰᱮ ᱱᱚᱣᱟ ᱰᱚᱵᱷᱟᱜ ᱛᱮᱜᱮ ᱢᱟᱱᱮ ᱠᱚ ᱥᱤᱭᱟᱹᱛ ᱛᱟᱦᱮᱱᱟ᱾ ᱟᱨ ᱱᱚᱜᱼᱚᱭ ᱟᱹᱰᱤ ᱵᱮᱥ ᱧᱮᱞᱚᱜ ᱠᱟᱱᱟ᱾ ᱟᱨ ᱴᱷᱤᱠ ᱜᱮᱭᱟ, ᱟᱨ ᱛᱤᱱᱟᱹᱜ ᱵᱷᱤᱰᱤᱭᱳ ᱞᱟᱝ ᱵᱮᱱᱟᱣᱟ? ᱟᱨ ᱚᱠᱟ ᱥᱮᱫ ᱮᱢ ᱪᱟᱞᱟᱜᱼᱟ? ᱛᱤᱱᱟᱹᱜ ᱥᱟᱺᱜᱤᱧ ᱮᱢ ᱪᱟᱞᱟᱜᱼᱟ? ᱦᱮᱸ ᱛᱚ, ᱚᱲᱟᱜ᱾ ᱚᱲᱟᱜ ᱞᱟᱝ ᱪᱟᱞᱟᱜᱼᱟ? ᱴᱷᱤᱠ ᱜᱮᱭᱟ᱾ ᱛᱚ ᱱᱤᱛᱚᱜ ᱫᱚ ᱤᱱᱟᱹᱜ ᱜᱮ ᱵᱷᱤᱰᱤᱭᱳ ᱞᱤᱧ ᱵᱮᱱᱟᱣᱟ᱾ ᱵᱟᱥ, ᱱᱤᱛᱚᱜ ᱫᱚ ᱚᱲᱟᱜ ᱞᱤᱧ ᱪᱟᱞᱟᱜᱼᱟ᱾ ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱜᱼᱟ? ᱟᱨ ᱱᱚᱝᱠᱟ ᱜᱮ ᱡᱚᱠᱷᱚᱱ ᱜᱮᱞᱮᱜᱼᱟ, ᱡᱚᱠᱷᱚᱱ ᱦᱩᱲᱩᱜᱼᱟ, ᱛᱚᱠᱷᱚᱱ ᱢᱤᱫ ᱫᱷᱟᱣ ᱵᱷᱤᱰᱤᱭᱳᱧ ᱥᱩᱴᱤᱝ ᱛᱟᱵᱚᱱᱟ᱾ ᱡᱚᱠᱷᱚᱱ ᱫᱟᱞ ᱦᱩᱭᱩᱜᱼᱟ, ᱤᱨ ᱦᱩᱭᱩᱜᱼᱟ, I mean, ᱯᱮᱦᱞᱮ ᱤᱨ ᱦᱩᱭᱩᱜᱼᱟ, ᱩᱥᱠᱮ ᱵᱟᱫ ᱫᱟᱞ ᱦᱩᱭᱩᱜᱼᱟ, ᱚᱱᱟ ᱵᱷᱤᱰᱤᱭᱳ ᱠᱚᱧ ᱩᱫᱩᱜ ᱛᱟᱵᱚᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱪᱮᱫ ᱞᱮᱠᱟ ᱱᱚᱛᱮᱱᱟᱜ ᱟᱞᱮ ᱥᱮᱱᱟᱜ ᱱᱟᱡᱟᱨᱟ ᱯᱮ ᱵᱩᱡᱷᱟᱹᱣ ᱠᱮᱫᱟ ᱟᱨ ᱪᱮᱫ ᱞᱮᱠᱟ ᱫᱚ ᱟᱹᱭᱠᱟᱹᱣ ᱮᱱᱟ, ᱚᱱᱟ ᱟᱯᱮ ᱧᱮᱞ ᱠᱮᱫᱟ ᱯᱮ ᱟᱨ ᱟᱯᱮ ᱞᱟᱹᱭ ᱛᱟᱵᱚᱱ ᱯᱮ᱾ ᱟᱨ ᱤᱧ ᱢᱟ ᱟᱹᱰᱤ ᱵᱮᱥ ᱤᱧ ᱵᱩᱡᱷᱟᱹᱣ ᱠᱮᱫ᱾ ᱱᱩᱱᱤ, ᱟᱢ ᱪᱮᱫ ᱞᱮᱠᱟᱢ ᱵᱩᱡᱷᱟᱹᱣ ᱠᱮᱫᱟ? ᱤᱧ ᱦᱚᱸ ᱟᱹᱰᱤ ᱵᱮᱥ ᱜᱮ᱾ ᱦᱮᱸ? ᱟᱹᱰᱤ ᱵᱮᱥ ᱜᱤᱧ ᱟᱹᱭᱠᱟᱹᱣ ᱠᱮᱫᱟ᱾ ᱠᱷᱩᱵᱮ ᱵᱮᱥ? ᱦᱮᱸ᱾ ᱴᱷᱤᱠ ᱜᱮᱭᱟ᱾ ᱛᱚ ᱤᱧ ᱦᱚᱸᱧ ᱟᱹᱨᱩᱵ ᱞᱮᱱ ᱜᱮ᱾ ᱟᱨ ᱱᱚᱣᱟ ᱢᱳᱵᱟᱭᱤᱞ ᱫᱚ ᱱᱚᱜᱼᱚ ᱱᱚᱣᱟ ᱪᱩᱵᱷᱟ ᱨᱮᱜᱮᱧ ᱪᱟᱯᱟᱫ ᱜᱤᱰᱤ ᱠᱟᱜ ᱞᱟᱹᱜᱤᱫ᱾ ᱵᱟᱭ ᱪᱟᱯᱟᱫ᱾ ᱛᱚ ᱴᱷᱤᱠ ᱜᱮᱭᱟ ᱜᱟᱛᱮ ᱠᱚ, ᱟᱨ ᱛᱤᱱᱟᱹᱜ ᱤᱧ ᱨᱚᱲ ᱛᱟᱵᱚᱱᱟ, ᱨᱚᱲ ᱨᱚᱲ ᱛᱮᱦᱚᱸᱧ ᱟᱹᱭᱩᱵ ᱛᱷᱟᱠᱟᱣᱱᱟ᱾ ᱛᱚ ᱴᱷᱤᱠ ᱜᱮᱭᱟ ᱱᱚᱱᱤ, ᱢᱟ ᱵᱟᱭ ᱵᱟᱭ ᱢᱮᱛᱟ ᱠᱚ ᱢᱮ᱾ ᱵᱟᱭ, ᱟᱨ ᱞᱤᱧ ᱦᱤᱡᱩᱜᱼᱟ ᱱᱮᱠᱥᱴ ᱵᱷᱤᱰᱤᱭᱳ ᱨᱮ᱾ ᱵᱟᱭ ᱵᱟᱭ᱾